ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱥᱟᱯᱟᱵ ᱠᱚ ᱢᱮᱱᱟᱜ ᱟᱠᱟᱫ, ᱵᱟᱝ ᱵᱚ ᱧᱮᱞ ᱟᱠᱟᱫ, ᱱᱚᱰᱮ ᱦᱮᱡ ᱠᱟᱛᱮ ᱵᱚ ᱧᱮᱞ ᱫᱟᱲᱮᱭᱟᱜᱼᱟ᱾ ᱟᱨ ᱱᱚᱣᱟ ᱫᱚ ᱱᱟᱦᱟᱜ ᱜᱚᱱᱰᱚ ᱜᱷᱚᱨᱚ ᱚᱲᱟᱜ ᱠᱟᱱᱟ᱾ ᱱᱚᱰᱮ ᱵᱚᱱ ᱫᱩᱲᱩᱵ ᱛᱟᱨᱟ ᱧᱚᱜ ᱟᱠᱟᱱᱟ ᱢᱟᱨᱟᱝ ᱟᱭᱳ ᱛᱟᱠᱚ ᱚᱲᱟᱜ ᱨᱮᱱᱟᱜ᱾ ᱟᱨ ᱱᱚᱛᱮ ᱫᱚ ᱱᱟᱦᱟᱜ ᱵᱷᱤᱛᱟᱹᱨ ᱚᱲᱟᱜ ᱠᱟᱱᱟ᱾ ᱥᱟᱱᱛᱟᱲ ᱚᱲᱟᱜ ᱱᱟᱦᱟᱜ ᱡᱟᱦᱟᱸ ᱞᱮᱠᱟ ᱛᱟᱦᱮᱱᱟ, ᱚᱱᱠᱟ ᱠᱚ ᱵᱮᱱᱟᱣ ᱟᱠᱟᱫ ᱯᱟᱨᱠᱚᱢ ᱠᱚ᱾ ଓଡ଼ିଶା ରାଜ୍ୟର ଜନଜାତି ସଂଗ୍ରହାଳୟ, Odisha State Tribal Museum. ᱱᱚᱣᱟ ᱫᱚ ᱥᱟᱱᱛᱟᱲ ᱜᱚᱥᱟᱬᱮ ᱚᱲᱟᱜ ᱠᱟᱱᱟ ᱟᱨ ᱱᱚᱣᱟ ᱫᱚ ᱜᱩᱰᱤ᱾ ᱱᱚᱣᱟ ᱯᱟᱥᱴᱟ ᱨᱮᱦᱚᱸ ᱜᱩᱰᱤ, ᱱᱚᱣᱟ ᱯᱟᱥᱴᱟ ᱨᱮᱦᱚᱸ ᱜᱩᱰᱤ ᱜᱮ᱾ ᱜᱩᱰᱤ᱾ ᱯᱩᱭᱥᱟᱹ ᱛᱮ ᱢᱟᱞᱟ ᱠᱚ ᱛᱮᱭᱟᱨ ᱟᱠᱟᱫᱼᱟ᱾ ᱛᱤᱱᱟᱹᱜ ᱛᱤᱱᱟᱹᱜ ᱯᱩᱭᱥᱟᱹ ᱚᱠᱟ ᱠᱚᱫᱚ? 1 ᱯᱩᱭᱥᱟᱹ ᱠᱟᱱᱟ᱾ 1 ᱯᱩᱭᱥᱟᱹ? ᱚᱱᱟ ᱪᱮᱛᱟᱱ ᱨᱤᱱᱤᱡ? 1 ᱯᱩᱭᱥᱟᱹ᱾ ᱟᱵᱚᱣᱟᱜ ᱱᱚᱣᱟ ᱫᱚ᱾ ᱠᱟᱪᱟ ᱠᱚ ᱪᱮᱫ ᱠᱚᱪᱚᱝ ᱥᱟᱹᱲᱤ ᱠᱟᱱᱟ ᱱᱚᱣᱟ ᱠᱚᱫᱚ᱾ ᱡᱟᱞᱟᱢ, ᱱᱚᱣᱟ ᱫᱚ ᱡᱟᱞᱟᱢ, ᱟᱵᱚ ᱠᱚᱣᱟᱜ ᱡᱟᱞᱟᱢ᱾ ᱡᱟᱸᱡᱤ ᱴᱚᱨᱚᱰᱟᱝ ᱠᱚ ᱢᱮᱱᱟᱜᱼᱟ ᱱᱚᱰᱮ ᱫᱚ᱾ ᱡᱟᱸᱡᱤ ᱴᱚᱨᱚᱰᱟᱝ, ᱢᱩᱪᱩ, ᱱᱚᱣᱟ ᱫᱚ ᱴᱚᱨᱚᱰᱟᱝ ᱠᱟᱱᱟ᱾ ᱱᱚᱜᱼᱚ ᱱᱚᱣᱟ ᱫᱚ ᱢᱩᱪᱩ ᱠᱟᱱᱟ, ᱱᱚᱜᱼᱚᱭ ᱢᱩᱪᱩ᱾ ᱡᱷᱤᱢᱵᱽᱨᱤ᱾ ᱟᱨ ᱱᱚᱰᱮ ᱫᱚ ᱦᱟᱹᱠᱩ ᱠᱚ ᱨᱚᱦᱚᱲᱮᱫ ᱠᱚᱣᱟ᱾ ᱯᱩᱴᱷᱤ ᱦᱟᱹᱠᱩ᱾ ᱦᱮᱸ? ᱱᱚᱰᱮ ᱫᱚ ᱦᱟᱹᱛᱭᱟᱹᱨ ᱢᱮᱱᱟᱜᱼᱟ ᱱᱚᱛᱮ ᱫᱚ᱾ ᱟᱨ ᱱᱚᱰᱮ ᱫᱚ ᱦᱩᱲᱩ ᱛᱟᱹᱠᱤᱱ ᱵᱮᱱᱟᱣᱮᱫ ᱠᱚᱣᱟ᱾ ᱦᱩᱲᱩ ᱛᱮᱠᱚ ᱵᱮᱱᱟᱣᱮᱫ ᱠᱚᱣᱟ ᱱᱩᱠᱩ ᱫᱚ᱾ ᱞᱚᱠᱮᱴ ᱠᱚ᱾ ᱱᱩᱠᱩ ᱡᱚᱛᱚ ᱦᱩᱲᱩ ᱛᱮᱜᱮ ᱠᱚ ᱵᱮᱱᱟᱣ ᱟᱠᱟᱱ ᱫᱚ᱾ ᱦᱩᱰᱤᱧ ᱦᱩᱰᱤᱧ ᱦᱩᱲᱩ᱾ ᱱᱚᱰᱮ ᱵᱮᱱᱟᱣᱮᱫ ᱞᱮ᱾ ᱯᱟᱜᱽᱨᱟ ᱛᱤᱱᱟᱹᱜ ᱮ ᱞᱟᱹᱭᱮᱜᱼᱟ? 50 ᱴᱟᱠᱟ᱾ ᱯᱟᱜᱽᱨᱟ 50᱾ ᱦᱮᱸ? ᱚ, ᱚᱱᱟ ᱫᱚ ᱢᱩᱪᱩ᱾ ᱴᱚᱨᱚᱰᱟᱝ᱾ ᱦᱟᱹᱱᱤᱧ ᱜᱩᱲᱫᱟᱹᱣᱮᱱᱟ᱾ ᱚᱱᱟ ᱠᱚᱨᱮ ᱫᱚ ᱦᱟᱹᱛᱭᱟᱹᱨ ᱠᱟᱱᱟ ᱛᱟᱵᱚᱱ᱾ ᱠᱩᱨᱟᱰᱤ ᱠᱟᱹᱯᱤ ᱱᱟᱦᱟᱜ ᱱᱚᱰᱮᱱᱟᱜ ᱫᱚ᱾ ᱠᱟᱹᱯᱤ, ᱡᱟᱦᱟᱸ ᱛᱤᱱᱟᱹᱜ ᱜᱮ ᱠᱟᱹᱯᱤ ᱥᱟᱯᱟᱵ ᱢᱮᱱᱟᱜ ᱟᱠᱟᱫ, ᱱᱚᱣᱟ ᱠᱚ᱾ ᱱᱚᱰᱮ ᱡᱚᱛᱚ ᱯᱟᱹᱥᱤ ᱥᱟᱢᱟᱱ ᱢᱮᱱᱟᱜᱼᱟ᱾ ᱪᱮᱬᱮ ᱯᱟᱹᱥᱤ, ᱨᱩᱸᱰᱟᱹ ᱯᱟᱹᱥᱤ, ᱡᱚᱛᱚ ᱯᱟᱹᱥᱤ, ᱵᱟᱹᱴᱩᱞ, ᱡᱚᱛᱚᱣᱟᱜ ᱢᱮᱱᱟᱜᱼᱟ᱾ ᱟᱨ ᱱᱚᱜᱼᱚ ᱱᱟ ᱠᱚᱫᱚ ᱞᱟᱴᱷᱟ ᱠᱟᱱᱟ, ᱞᱟᱴᱷᱟ᱾ ᱟᱨ ᱚᱱᱟ ᱠᱚᱢᱟ ᱵᱟᱰᱟᱭ ᱟᱠᱟᱫ ᱜᱮᱭᱟ ᱵᱚ, ᱪᱮᱬᱮ ᱯᱟᱹᱥᱤ, ᱨᱩᱸᱰᱟᱹ ᱯᱟᱹᱥᱤ ᱠᱚ᱾ ᱱᱚᱛᱮ ᱫᱚ ᱦᱩᱭᱱᱟ ᱡᱟᱞᱟᱢ, ᱚᱱᱮ ᱚᱱᱠᱟᱱᱟᱜ ᱡᱟᱞᱟᱢ᱾ ᱚᱱᱟ ᱠᱚᱨᱮ, ᱦᱮᱸ, ᱢᱩᱪᱩ, ᱨᱚᱦᱚᱲ ᱦᱟᱹᱠᱩ ᱱᱚᱰᱮ ᱢᱮᱱᱟᱜ ᱠᱚᱣᱟ, ᱨᱚᱦᱚᱲ ᱦᱟᱹᱠᱩ᱾ ᱱᱚᱰᱮ ᱫᱚ ᱚᱲᱟᱜ ᱨᱮ ᱡᱟᱦᱟᱸ ᱛᱤᱱᱟᱹᱜ ᱥᱟᱢᱟᱱ ᱞᱟᱜᱟᱜ, ᱵᱤᱸᱰᱤ ᱦᱩᱭᱮᱱ, ᱰᱷᱟᱹᱯᱱᱤ ᱦᱩᱭᱮᱱ, ᱟᱨ ᱱᱚᱣᱟ ᱫᱟᱠᱟ ᱵᱚᱠᱟᱜ ᱦᱩᱭᱮᱱ, ᱚᱱᱮ ᱚᱱᱟ ᱠᱚᱫᱚ ᱵᱚᱠᱟᱜ ᱱᱚᱰᱮ ᱫᱚ᱾ ᱟᱨ ᱱᱚᱰᱮ ᱫᱚ ᱚᱱᱟ ᱫᱟᱠᱟ ᱱᱟᱦᱟᱜ ᱡᱟᱦᱟᱸ ᱵᱚ ᱫᱚᱦᱚᱭᱟ, ᱛᱩᱸᱵᱟᱹ, ᱛᱩᱸᱵᱟᱹ ᱠᱟᱱᱟ᱾ ᱞᱟᱹᱣ ᱛᱮ ᱵᱮᱱᱟᱣ ᱟᱠᱟᱱ ᱡᱟᱦᱟᱸ ᱛᱤᱱᱟᱹᱜ ᱜᱮ ᱱᱟᱦᱟᱜ ᱥᱮᱫᱟᱭ ᱦᱟᱯᱲᱟᱢ ᱠᱚ ᱥᱟᱯᱟᱵ ᱛᱟᱠᱚ, ᱫᱟᱠᱟ ᱥᱮᱸᱫᱽᱨᱟ ᱠᱚᱠᱚ ᱪᱟᱞᱟᱜᱼᱟ, ᱫᱟᱠᱟ ᱠᱚᱠᱚ ᱤᱫᱤᱭᱟ, ᱱᱚᱜᱼᱚ ᱱᱚᱝᱠᱟᱱᱟᱜ ᱵᱚᱠᱟᱜ ᱛᱮᱠᱚ ᱤᱫᱤᱭᱟ ᱛᱟᱦᱮᱸᱫ ᱚᱱᱟ ᱱᱚᱰᱮ ᱫᱚ᱾ ᱟᱨ ᱱᱚᱰᱮ ᱢᱟ ᱱᱚᱜᱼᱚ ᱱᱟ ᱵᱟᱹᱠᱤᱭᱟᱹ ᱠᱚ, ᱪᱷᱩᱨᱤ ᱠᱚ, ᱦᱟᱹᱛᱭᱟᱹᱨ᱾ ᱟᱨ ᱱᱚᱣᱟ ᱫᱚ ᱦᱩᱭᱩᱜ ᱠᱟᱱᱟ ᱯᱟᱹᱭᱞᱟᱹ, ᱥᱮᱫᱟᱭ ᱯᱟᱹᱭᱞᱟᱹ᱾ ᱢᱟᱫ ᱛᱮᱠᱚ ᱵᱮᱱᱟᱣ ᱟᱠᱟᱫ ᱚᱱᱟ ᱠᱚᱫᱚ, ᱢᱟᱫ ᱟᱨ ᱠᱟᱴ᱾ ᱵᱚᱦᱚᱜ ᱜᱩᱸᱜᱩ᱾ ᱵᱚᱦᱚᱜ ᱜᱩᱸᱜᱩ, ᱚᱱᱟ ᱫᱚ ᱦᱚᱲᱢᱚ ᱠᱚ ᱦᱟᱹᱴᱤᱧᱟ᱾ ᱚᱱᱟ ᱫᱚ ᱦᱚᱲᱢᱚ᱾ ᱱᱚᱣᱟ ᱫᱚ ᱛᱟᱵᱚᱱ ᱟᱵᱚᱣᱟᱜ ᱱᱟᱦᱮᱞ ᱠᱟᱱᱟ᱾ ᱟᱨ ᱱᱟᱛᱮ ᱦᱩᱭᱱᱟ ᱫᱤ ᱢᱟᱹᱭ, ᱫᱤ ᱢᱟᱹᱭ, ᱱᱚᱰᱮ ᱫᱚ ᱡᱚᱛᱮ ᱵᱟᱵᱮᱨ ᱟᱨ ᱡᱟᱦᱟᱸ ᱦᱟᱺᱰᱤ ᱠᱚᱵᱚᱱ ᱤᱫᱤᱭᱟ, ᱚᱱᱮ ᱚᱱᱟ ᱨᱮᱱᱟᱜ ᱥᱟᱢᱟᱱ, ᱥᱟᱯᱟᱵ᱾ ᱟᱨ ᱱᱚᱣᱟ ᱫᱚ ᱦᱩᱭᱩᱜ ᱠᱟᱱᱟ ᱜᱩᱰᱱᱟᱹ, ᱜᱚᱜ ᱢᱟᱨᱟᱬ, ᱚᱱᱟ ᱫᱚ ᱦᱟᱥᱟ ᱠᱟᱨᱦᱟ ᱟᱨ ᱥᱟᱜᱟᱲ ᱵᱟᱺᱫᱤ᱾ ᱢᱤᱭᱩᱡᱤᱭᱟᱢ ᱵᱷᱤᱛᱤᱨ ᱫᱚ ᱱᱟᱦᱟᱜ ᱵᱚᱱ ᱧᱮᱞ ᱦᱩᱭ ᱠᱮᱜᱼᱟ, ᱟᱨ ᱱᱚᱛᱮ ᱵᱚᱱ ᱧᱮᱞᱟ ᱱᱤᱛᱚᱜ ᱫᱚ ᱵᱟᱦᱨᱮ ᱥᱮᱫ ᱚᱲᱟᱜ᱾ ᱱᱚᱰᱮ ᱫᱚ ᱡᱟᱹᱥᱛᱤ ᱫᱚ ᱥᱟᱱᱛᱟᱲ ᱠᱚᱣᱟᱜ ᱥᱟᱯᱟᱵ ᱢᱮᱱᱟᱜᱼᱟ, ᱡᱟᱦᱟᱸ ᱛᱤᱱᱟᱹᱜ ᱜᱮ ᱥᱟᱱᱛᱟᱲ ᱢᱮᱱᱟᱜ ᱟᱠᱟᱫ ᱠᱚᱣᱟ, ᱥᱟᱱᱛᱟᱲ ᱠᱚ ᱦᱩᱭᱮᱱ, ᱠᱷᱟᱲᱭᱟ ᱠᱚ ᱦᱩᱭᱮᱱ, ᱱᱩᱠᱩ ᱠᱚᱣᱟᱜ ᱚᱲᱟᱜ ᱜᱮ ᱱᱟᱦᱟᱜ ᱰᱷᱮᱨ ᱠᱚ ᱵᱮᱱᱟᱣ ᱟᱠᱟᱫᱼᱟ᱾ ᱟᱨ ᱚᱠᱟ ᱞᱮᱠᱟ ᱚᱲᱟᱜ ᱠᱚ ᱢᱮᱱᱟᱜᱼᱟ, ᱚᱱᱟ ᱠᱚᱵᱚᱱ ᱧᱮᱞ ᱧᱚᱜᱟ᱾ ᱟᱨ ᱱᱚᱣᱟ ᱢᱟ ᱱᱟᱦᱟᱜ ᱥᱟᱱᱛᱟᱲ ᱚᱲᱟᱜ, ᱚᱸᱰᱮ ᱠᱚ ᱚᱞ ᱠᱟᱜᱼᱟ ᱥᱟᱱᱛᱟᱲ ᱚᱲᱟᱜ ᱠᱟᱱᱟ᱾ ᱛᱟᱨᱯᱚᱨᱮ ᱚᱱᱛᱮ ᱨᱮ ᱢᱮᱱᱟᱜᱼᱟ ᱪᱮᱫ ᱚᱲᱟᱜ ᱠᱚ, ᱚᱱᱟ ᱠᱚᱵᱚᱱ ᱧᱮᱞ ᱤᱫᱤᱭᱟ᱾ ᱱᱚᱣᱟ ᱫᱚ ᱱᱟᱦᱟᱜ ᱥᱟᱱᱛᱟᱲ ᱪᱮᱫ ᱞᱮᱠᱟ ᱠᱚ ᱚᱲᱟᱜ ᱟᱠᱟᱫᱼᱟ, ᱚᱱᱟ ᱠᱚ ᱫᱮᱠᱷᱟᱣ ᱟᱠᱟᱫᱼᱟ᱾ ᱵᱷᱤᱛᱤᱨ ᱥᱮᱫ ᱵᱚᱱ ᱧᱮᱞ ᱧᱚᱜᱟ ᱪᱮᱫ ᱠᱚ ᱢᱮᱱᱟᱜᱼᱟ ᱵᱷᱤᱛᱤᱨ ᱥᱮᱫ, ᱪᱮᱫ ᱠᱚᱠᱚ ᱵᱮᱱᱟᱣ ᱟᱠᱟᱫᱼᱟ, ᱪᱮᱫ ᱠᱚᱫᱚ ᱵᱟᱝ, ᱚᱱᱟ ᱵᱷᱤᱛᱤᱨ ᱥᱮᱫ ᱵᱚᱞᱚ ᱠᱟᱛᱮ ᱱᱟᱦᱟᱜ ᱵᱚᱱ ᱧᱮᱞᱮᱫᱼᱟ᱾ ᱟᱹᱰᱤ ᱦᱤᱨᱳ ᱠᱚ ᱵᱮᱱᱟᱣ ᱟᱠᱟᱫᱼᱟ᱾ ᱢᱟᱥᱮ᱾ ᱱᱚᱰᱮ ᱜᱨᱩᱯ ᱯᱷᱳᱴᱳ᱾ ᱟᱯᱮ ᱚᱲᱟᱜ ᱠᱟᱱᱟ ᱫᱚ? ᱦᱳᱭ᱾ ᱟᱞᱮ ᱚᱲᱟᱜ, ᱡᱟᱱᱟᱢ ᱚᱲᱟᱜ᱾ ᱫᱟᱠᱟ ᱠᱚ ᱫᱚᱦᱚ ᱟᱠᱟᱫᱼᱟ, ᱦᱟᱺᱰᱤ ᱴᱩᱠᱩᱡ, ᱟᱨ ᱱᱚᱣᱟ ᱠᱚᱫᱚ ᱴᱩᱠᱩᱡ ᱜᱮ ᱱᱚᱣᱟ ᱠᱚᱦᱚᱸ᱾ ᱠᱷᱟᱧᱪᱟᱨ ᱠᱚ, ᱠᱟᱹᱯᱤ ᱠᱚ ᱢᱮᱱᱟᱜᱼᱟ, ᱠᱟᱹᱯᱤ, ᱴᱩᱯᱤ, ᱟᱜᱼᱥᱟᱨ, ᱟᱨ ᱱᱚᱛᱮ ᱫᱚ ᱱᱟᱦᱟᱜ ᱵᱷᱤᱛᱟᱹᱨ ᱚᱲᱟᱜ ᱠᱟᱱᱟ᱾ ᱥᱟᱱᱛᱟᱲ ᱚᱲᱟᱜ ᱱᱟᱦᱟᱜ ᱡᱟᱦᱟᱸ ᱞᱮᱠᱟ ᱛᱟᱦᱮᱱᱟ, ᱚᱱᱠᱟ ᱠᱚ ᱵᱮᱱᱟᱣ ᱟᱠᱟᱫ ᱯᱟᱨᱠᱚᱢ ᱠᱚ᱾ ᱟᱨ ᱱᱚᱣᱟ ᱯᱟᱥᱴᱟ ᱨᱮᱫᱚ ᱛᱩᱠ ᱢᱮᱱᱟᱜᱼᱟ, ᱟᱨ ᱩᱠᱷᱩᱲ, ᱦᱟᱴᱟᱜ᱾ ᱦᱟᱸᱰᱮ ᱫᱚ ᱥᱟᱰᱮ ᱟᱸᱡᱚᱢᱚᱜ ᱠᱟᱱᱟ᱾ ᱱᱚᱰᱮ ᱵᱚᱱ ᱫᱩᱲᱩᱵ ᱛᱟᱨᱟ ᱧᱚᱜ ᱟᱠᱟᱱᱟ ᱢᱟᱨᱟᱝ ᱟᱭᱳ ᱛᱟᱠᱚ ᱚᱲᱟᱜ ᱨᱮᱱᱟᱜ᱾ ᱟᱨ ᱫᱮᱞᱟ ᱵᱚᱱ ᱛᱚᱵᱮ, ᱤᱱᱠᱟᱹ ᱫᱷᱟᱨᱟ ᱜᱮᱵᱚᱱ ᱫᱩᱲᱩᱵᱼᱟ᱾ ᱪᱮᱫ ᱞᱮᱠᱟ ᱵᱩᱡᱷᱟᱹᱣ ᱮᱱᱟ ᱵᱟ? ᱟᱹᱰᱤ ᱵᱮᱥ ᱵᱩᱡᱷᱟᱹᱣ ᱮᱱᱟ᱾ ᱱᱚᱣᱟ ᱟᱵᱚ ᱥᱟᱱᱛᱟᱲ ᱥᱚᱢᱟᱡᱽ ᱨᱮ ᱟᱹᱰᱤ ᱠᱚᱲᱟ ᱠᱚ ᱵᱮᱱᱟᱣ ᱟᱠᱟᱫᱼᱟ, ᱢᱟᱱᱮ ᱩᱱᱟᱹᱜ ᱦᱤᱨᱳ ᱥᱩᱠᱨᱤ ᱡᱤᱞ ᱞᱮᱴᱚ ᱠᱚ ᱚᱱᱠᱟ ᱪᱮᱦᱨᱟ ᱵᱩᱡᱷᱟᱹᱜ ᱠᱟᱱᱟ᱾ ᱡᱟᱦᱟᱸ ᱥᱟᱱᱛᱟᱲ ᱥᱚᱢᱟᱡᱽ ᱨᱮᱱᱟᱜ ᱚᱲᱟᱜ ᱦᱚᱸ ᱢᱮᱱᱟᱜ ᱟᱠᱟᱫ ᱜᱮᱭᱟ᱾ ᱟᱨ ᱥᱟᱱᱛᱟᱲ ᱥᱚᱢᱟᱡᱽ ᱥᱩᱢᱩᱝ ᱫᱚ ᱵᱟᱝᱟ, ᱟᱨᱦᱚᱸ ᱢᱮᱱᱟᱜᱼᱟ ᱚᱱᱟ ᱠᱚᱨᱮ ᱥᱮᱫᱟᱭ ᱚᱲᱟᱜ ᱪᱮᱫ ᱞᱮᱠᱟ ᱠᱚ ᱵᱮᱱᱟᱣ ᱟᱠᱟᱫᱼᱟ, ᱟᱨᱦᱚᱸ ᱮᱴᱟᱜ ᱮᱴᱟᱜ ᱡᱟᱹᱛᱤ ᱠᱚ, ᱚᱱᱟ ᱠᱚᱦᱚᱸ, ᱚᱱᱟ ᱚᱲᱟᱜ ᱠᱚᱦᱚᱸ ᱢᱮᱱᱟᱜ ᱟᱠᱟᱫ ᱜᱮᱭᱟ᱾ ᱟᱫᱚ ᱱᱤᱛᱚᱜ ᱫᱚ ᱱᱟᱦᱟᱜ ᱚᱱᱛᱮ ᱜᱮᱵᱚᱱ ᱧᱮᱞ ᱟᱹᱜᱩᱭᱮᱫᱼᱟ᱾ ᱛᱤᱱᱟᱹᱜ ᱪᱮᱨᱦᱟ ᱠᱚ ᱯᱚᱛᱟᱣ ᱟᱠᱟᱫᱼᱟ᱾ ᱟᱨ ᱱᱚᱛᱮ ᱫᱚ ᱟᱨ ᱢᱤᱫ ᱴᱷᱮᱱ ᱵᱚᱱ ᱪᱟᱞᱟᱜ ᱠᱟᱱᱟ᱾ ᱢᱟᱨᱟᱝ ᱟᱭᱳ ᱛᱟᱠᱚ ᱚᱲᱟᱜ ᱥᱩᱨ ᱜᱮ ᱱᱟᱦᱟᱜ᱾ ᱡᱚᱛᱚ ᱦᱚᱲ ᱵᱚᱱ ᱦᱤᱨᱤ ᱛᱟᱨᱟᱭᱮᱫ ᱠᱚᱣᱟ᱾ ᱱᱩᱠᱩᱣᱟᱜ ᱚᱲᱟᱜ ᱫᱚ ᱱᱚᱜᱼᱚ ᱱᱚᱝᱠᱟ ᱢᱮᱱᱟᱜᱼᱟ᱾ ᱱᱚᱣᱟ ᱫᱚ ᱟᱬᱜᱚᱢ ᱠᱟᱱᱟ᱾ ᱚᱱᱟ ᱡᱷᱤᱢᱵᱽᱨᱤ᱾ ᱡᱷᱤᱢᱵᱽᱨᱤ ᱢᱮᱱᱟᱜᱼᱟ, ᱜᱩᱰᱱᱟᱹ ᱢᱮᱱᱟᱜᱼᱟ᱾ ᱟᱨ ᱱᱚᱣᱟ ᱢᱟ ᱚᱱᱮ ᱫᱟᱜ ᱡᱚᱦᱚᱜ ᱠᱚ ᱮᱥᱮᱫᱚᱜᱼᱟ ᱠᱚ, ᱦᱟᱴᱟᱜ ᱠᱚ ᱢᱮᱱᱟᱜᱼᱟ᱾ ᱱᱚᱛᱮ ᱫᱚ ᱛᱟᱠᱚ ᱵᱷᱤᱛᱟᱹᱨ ᱥᱮᱫ, ᱵᱷᱤᱛᱟᱹᱨ ᱥᱮᱫ ᱫᱚ ᱱᱟᱜ ᱵᱟᱵᱚᱱ ᱵᱚᱞᱚᱱ ᱠᱟᱱᱟ᱾ ᱠᱚ ᱢᱮᱱᱟᱜᱼᱟ, ᱟᱨ ᱪᱮᱫ ᱠᱚ ᱢᱮᱛᱟᱜᱼᱟ? ᱟᱨ ᱱᱚᱝᱠᱟᱛᱮ ᱱᱚᱛᱮ ᱱᱚᱰᱮ ᱫᱷᱟᱹᱨᱤᱡ ᱢᱮᱱᱟᱜᱼᱟ᱾ ᱟᱨ ᱱᱚᱛᱮ ᱫᱚ ᱱᱚᱰᱮ ᱫᱷᱟᱹᱨᱤᱡ᱾ ᱟᱨ ᱱᱚᱣᱟ ᱫᱚ ᱱᱟᱜ ᱜᱚᱱᱰᱚ ᱜᱷᱚᱨᱚ ᱚᱲᱟᱜ ᱠᱟᱱᱟ᱾ ᱟᱫᱚ ᱥᱟᱱᱛᱟᱲ ᱛᱮᱫᱚ ᱱᱟᱜ ᱵᱟᱵᱚᱱ ᱵᱟᱲᱟᱭ ᱟᱠᱟᱫᱼᱟ, ᱚᱱᱟ ᱤᱫᱤ ᱛᱮ ᱵᱟᱹᱧ ᱞᱟᱹᱭ ᱫᱟᱲᱮᱭᱟᱵᱚᱱ ᱠᱟᱱᱟ ᱪᱮᱫ ᱠᱚ ᱢᱮᱱᱟ ᱜᱚᱱᱰᱚ ᱫᱚ ᱱᱟᱜ᱾ ᱜᱚᱱᱰᱚ ᱜᱷᱚᱨᱚ ᱚᱲᱟᱜ᱾ ᱟᱨ ᱛᱤᱱᱟᱹᱜ ᱪᱮᱦᱨᱟ ᱠᱚ ᱵᱮᱱᱟᱣ ᱠᱟᱜᱼᱟ, ᱪᱮᱛᱟᱱ ᱨᱮᱦᱚᱸ ᱠᱷᱟᱯᱨᱟᱜ ᱠᱟᱱᱟ, ᱞᱟᱛᱟᱨ ᱛᱮᱦᱚᱸ ᱠᱷᱟᱯᱨᱟᱜ ᱜᱮ, ᱚᱨᱤᱡᱤᱱᱟᱞ ᱠᱷᱟᱯᱨᱟᱜ᱾ ᱥᱤᱠᱲᱤᱡ? ᱪᱮᱫ ᱚᱲᱟᱜ ᱠᱟᱱᱟ ᱵᱟ ᱱᱚᱣᱟ ᱫᱚ? ᱦᱮᱸ? ᱦᱮᱸ? ᱛᱚᱵᱮ ᱱᱚᱰᱮ ᱳᱰᱤᱥᱟ ᱨᱟᱡᱽᱡᱚ ᱨᱮᱱᱟᱜ ᱡᱚᱱᱚᱡᱟᱛᱤ ᱥᱚᱝᱜᱨᱚᱦᱟᱞᱚᱭ ᱨᱮ ᱡᱟᱦᱟᱸ ᱛᱤᱱᱟᱹᱜ ᱜᱮ ᱱᱚᱣᱟ ᱢᱤᱭᱩᱡᱤᱭᱟᱢ ᱨᱮ ᱡᱟᱦᱟᱸ ᱛᱤᱱᱟᱹᱜ ᱜᱮ ᱥᱟᱢᱟᱱ ᱠᱚᱵᱚ, ᱥᱟᱯᱟᱵ ᱠᱚᱵᱚᱱ ᱧᱮᱞ ᱠᱮᱫ, ᱪᱮᱫ ᱞᱮᱠᱟ ᱵᱚᱱ ᱵᱩᱡᱷᱟᱹᱣ ᱠᱮᱫᱼᱟ, ᱠᱚᱢᱮᱱᱴ ᱠᱟᱛᱮ ᱞᱟᱹᱭ ᱢᱟ᱾ ᱟᱨ ᱟᱯᱮ ᱦᱚᱸ ᱛᱟᱵᱚᱱ ᱞᱤᱧ ᱟᱥᱟᱜᱼᱟ, ᱟᱯᱮ ᱦᱚᱸ ᱱᱚᱰᱮᱱᱟᱜ ᱫᱚ ᱡᱟᱦᱟᱸ ᱛᱤᱥ ᱯᱮ ᱦᱤᱡᱩᱜ ᱠᱷᱟᱱ ᱱᱚᱰᱮᱱᱟᱜ ᱫᱚ ᱧᱮᱞ ᱠᱟᱛᱮ ᱜᱮ ᱪᱟᱞᱟᱜ ᱢᱟ᱾ ᱪᱤᱠᱟᱹᱛᱮ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱥᱟᱯᱟᱵ ᱠᱚ ᱢᱮᱱᱟᱜ ᱟᱠᱟᱫ, ᱵᱟᱝ ᱵᱚᱱ ᱧᱮᱞ ᱟᱠᱟᱫ, ᱱᱚᱰᱮ ᱦᱮᱡ ᱠᱟᱛᱮ ᱵᱚᱱ ᱧᱮᱞ ᱫᱟᱲᱮᱭᱟᱜᱼᱟ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾